ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱟᱵᱚ ᱟᱹᱰᱤ ᱟᱭᱢᱟ ᱦᱚᱲ ᱵᱚᱱ ᱵᱟᱲᱟᱭᱟ, ᱫᱩᱨᱜᱟᱯᱩᱨ ᱨᱮ ᱫᱤᱥᱚᱢ ᱟᱹᱫᱤᱵᱟᱹᱥᱤ ᱜᱟᱶᱛᱟᱣᱟᱜ ᱯᱚᱥᱪᱤᱢ ᱵᱚᱨᱫᱷᱚᱢᱟᱱ ᱡᱮᱞᱟ ᱠᱚᱢᱤᱴᱤᱭᱟᱜ ᱠᱩᱨᱩᱢᱩᱴᱩ ᱛᱮ ᱢᱤᱫᱴᱮᱱ ᱫᱷᱚᱨᱱᱟ ᱯᱨᱚᱫᱚᱨᱥᱚᱱ ᱪᱟᱹᱞᱩᱜ ᱠᱟᱱᱟ᱾ ᱚᱱᱟ ᱫᱚ ᱯᱨᱟᱭ 1.5 ᱢᱟᱥ ᱦᱩᱭ ᱠᱟᱛᱮ ᱯᱟᱨᱚᱢᱮᱱᱟ᱾ ᱢᱟᱨᱪ ᱢᱟᱥ ᱨᱮᱱᱟᱜ 23 ᱛᱟᱹᱨᱤᱠᱷ ᱠᱷᱚᱱᱟᱜ ᱞᱟᱜᱟᱛᱟᱨ ᱫᱷᱚᱨᱱᱟ ᱠᱚᱨᱢᱚᱥᱩᱪᱤ ᱪᱟᱹᱞᱩᱜ ᱠᱟᱱᱟ᱾ ᱱᱚᱣᱟ ᱫᱷᱚᱨᱱᱟ ᱠᱚᱨᱢᱚᱥᱩᱪᱤ, ᱚᱱᱟ ᱛᱟᱞᱟ ᱨᱮᱜᱮ ᱵᱷᱳᱴ ᱦᱩᱭᱱᱟ, ᱵᱷᱳᱴ ᱯᱟᱨᱚᱢᱮᱱᱟ, ᱵᱷᱳᱴ ᱟᱵᱚ ᱵᱚᱱ ᱮᱢ ᱠᱮᱫᱟ ᱟᱹᱰᱤ ᱨᱟᱹᱥᱠᱟᱹ ᱥᱟᱛᱟᱞᱟᱜ ᱛᱮ᱾ ᱚᱱᱟ ᱨᱮᱱᱟᱜ ᱨᱮᱡᱟᱞᱴ ᱦᱩᱭᱱᱟ, ᱨᱮᱡᱟᱞᱴ ᱠᱟᱛᱮ ᱛᱤᱦᱤᱧ ᱡᱟᱦᱟᱸᱭ ᱢᱚᱱᱛᱨᱤ ᱠᱚᱠᱚ ᱵᱮᱱᱟᱜ ᱠᱟᱱ ᱛᱟᱵᱚᱱᱟ, ᱯᱩᱨᱱᱚ ᱢᱚᱱᱛᱨᱤ, ᱱᱩᱠᱩ ᱠᱚ ᱥᱚᱯᱚᱛ ᱠᱚ ᱦᱟᱛᱟᱣ ᱠᱮᱫᱟ᱾ ᱢᱮᱱᱠᱷᱟᱱ ᱱᱩᱜᱼᱩ ᱱᱩᱠᱩ ᱦᱚᱲ ᱡᱟᱦᱟᱸᱭ ᱯᱮ ᱧᱮᱞ ᱧᱟᱢᱮᱫ ᱠᱚᱣᱟ, ᱱᱩᱠᱩ ᱫᱚ ᱞᱟᱜᱟᱛᱟᱨ ᱱᱚᱰᱮ ᱫᱩᱲᱩᱵ ᱜᱮ ᱢᱮᱱᱟᱜ ᱠᱚᱣᱟ᱾ ᱫᱟᱜ ᱯᱟᱨᱚᱢ ᱟᱠᱟᱱᱟ, ᱡᱟᱹᱯᱩᱫ ᱯᱟᱨᱚᱢ ᱟᱠᱟᱱᱟ, ᱦᱚᱭ ᱨᱤᱢᱤᱞ ᱯᱟᱨᱚᱢ ᱟᱠᱟᱱᱟ, ᱱᱚᱜᱼᱚ ᱱᱚᱣᱟ ᱡᱟᱦᱟᱸ ᱪᱷᱟᱫᱽ ᱠᱚ ᱵᱮᱱᱟᱣ ᱟᱠᱟᱫᱟ, ᱱᱤᱛ ᱦᱟᱸᱜ ᱛᱤᱨᱯᱳᱞ ᱠᱚᱛᱮ ᱠᱚ ᱵᱮᱱᱟᱣ ᱵᱟᱲᱟ ᱟᱠᱟᱫᱟ, ᱱᱚᱣᱟ ᱦᱚᱭ ᱛᱮ ᱟᱹᱰᱤ ᱟᱭᱢᱟ ᱫᱷᱟᱣ ᱮ ᱦᱚᱭ ᱚᱴᱟᱝ ᱟᱠᱟᱫᱟ᱾ ᱮᱱᱛᱮ ᱨᱮᱦᱚᱸ ᱫᱩᱲᱩᱵ ᱜᱮ ᱢᱮᱱᱟᱜ ᱠᱚᱣᱟ᱾ ᱱᱟᱣᱟ ᱥᱚᱨᱠᱟᱨ ᱵᱮᱱᱟᱣᱮᱱ ᱨᱮᱦᱚᱸ ᱱᱩᱠᱩ ᱫᱩᱲᱩᱵ ᱜᱮ ᱢᱮᱱᱟᱜ ᱠᱚᱣᱟ᱾ ᱱᱩᱠᱩ ᱵᱚᱱ ᱠᱩᱞᱤ ᱠᱚᱣᱟ, ᱚᱠᱟ ᱞᱮᱠᱟᱨᱮ ᱱᱩᱱ ᱫᱤᱱ ᱫᱷᱩᱨᱤᱭᱟᱹ ᱱᱚᱣᱟ ᱱᱚᱜᱼᱚᱭ ᱡᱮ ᱫᱷᱚᱨᱱᱟ ᱯᱨᱚᱫᱚᱨᱥᱚᱱ ᱪᱟᱹᱞᱩᱜ ᱠᱟᱱᱟ, ᱱᱚᱣᱟ ᱚᱠᱟ ᱞᱮᱠᱟ ᱠᱟᱛᱮ ᱠᱚ ᱪᱟᱞᱟᱣ ᱤᱫᱤᱭᱮᱫᱟ ᱟᱨ ᱛᱤᱱ ᱫᱤᱱ ᱜᱮ ᱵᱟᱝ ᱱᱚᱝᱠᱟ ᱠᱚ ᱫᱩᱲᱩᱵ ᱠᱚᱜᱼᱟ, ᱱᱚᱣᱟ ᱠᱚ ᱤᱫᱤ ᱠᱟᱛᱮ ᱵᱚᱱ ᱜᱟᱞᱢᱟᱨᱟᱣᱟ᱾ ᱫᱤᱥᱚᱢ ᱟᱹᱫᱤᱵᱟᱹᱥᱤ ᱜᱟᱶᱛᱟ ᱯᱚᱥᱪᱤᱢ ᱵᱚᱨᱫᱷᱚᱢᱟᱱ ᱡᱮᱞᱟ ᱨᱮᱱ ᱥᱚᱵᱷᱟᱯᱚᱛᱤ ᱢᱟᱱᱚᱛᱟᱱ ᱫᱤᱞᱤᱯ ᱥᱚᱨᱮᱱ ᱜᱚᱢᱠᱮ ᱢᱮᱱᱟᱭᱟ᱾ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ, ᱡᱚᱦᱟᱨ᱾ ᱪᱮᱫ ᱮᱢ ᱢᱮᱱᱟ, ᱱᱩᱱ ᱫᱤᱱ ᱫᱷᱩᱨᱤᱭᱟᱹ ᱱᱚᱜᱼᱚᱭ ᱛᱚ ᱯᱨᱟᱭ 50 ᱫᱤᱱ ᱦᱩᱭᱩᱜ ᱛᱮ ᱪᱟᱞᱟᱜ ᱠᱟᱱᱟ ᱦᱟᱸᱜ ᱟᱯᱮᱭᱟᱜ ᱱᱚᱣᱟ ᱫᱷᱚᱨᱱᱟ ᱠᱚᱨᱢᱚᱥᱩᱪᱤ, ᱪᱮᱫ ᱮᱢ ᱢᱮᱱᱟ? ᱯᱨᱚᱛᱷᱚᱢ ᱨᱮ ᱫᱟ ᱦᱩᱞ ᱱᱤᱭᱩᱡᱽ ᱧᱮᱧᱮᱞᱤᱭᱟᱹ ᱥᱟᱱᱟᱢ ᱠᱚᱜᱮ ᱤᱧ ᱯᱟᱦᱴᱟ ᱠᱷᱚᱱ ᱮᱵᱚᱝ ᱟᱞᱮ ᱥᱚᱝᱜᱚᱴᱷᱚᱱ ᱯᱟᱦᱴᱟ ᱠᱷᱚᱱ ᱦᱩᱞ ᱡᱚᱦᱟᱨ ᱤᱧ ᱵᱟᱰᱟᱭ ᱦᱚᱪᱚᱭᱮᱫ ᱯᱮᱭᱟ᱾ ᱡᱮᱢᱚᱱ ᱵᱚᱱ ᱵᱟᱰᱟᱭ ᱜᱮᱭᱟ ᱡᱮ 23 ᱢᱟᱨᱪ ᱠᱷᱚᱱ ᱱᱚᱣᱟ ᱫᱷᱚᱨᱱᱟ ᱯᱨᱚᱫᱚᱨᱥᱚᱱ ᱮᱛᱚᱦᱚᱵ ᱟᱠᱟᱱᱟ ᱪᱷᱚᱴᱤ ᱫᱟᱹᱵᱤ ᱤᱫᱤ ᱠᱟᱛᱮ᱾ 1 ᱱᱚᱢᱵᱚᱨ ᱫᱟᱹᱵᱤ ᱫᱚ ᱦᱩᱭᱩᱜ ᱠᱟᱱᱟ ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱥᱠᱩᱞ ᱨᱮ ᱥᱴᱟᱯ ᱥᱤᱞᱮᱠᱥᱚᱱ, ᱦᱳᱥᱴᱮᱞ ᱯᱟᱦᱴᱟ ᱨᱮᱱ᱾ ᱥᱮᱠᱮᱱᱰ ᱫᱟᱹᱵᱤ ᱦᱩᱭᱩᱜ ᱠᱟᱱᱟ ᱯᱷᱮᱰᱟᱨ ᱥᱠᱩᱞ ᱨᱮᱱᱟᱜ ᱜᱨᱟᱱᱴ᱾ ᱛᱟᱨᱯᱚᱨᱮ ᱚᱱᱠᱟᱜᱮ ᱫᱟᱹᱵᱤ ᱢᱮᱱᱟᱜᱼᱟ ᱯᱟᱴᱴᱟ ᱨᱮᱱᱟᱜ, ᱨᱤᱦᱮᱵᱤᱞᱤᱴᱮᱥᱚᱱ ᱨᱮᱱᱟᱜ, ᱜᱨᱟᱢ ᱥᱚᱵᱷᱟ ᱨᱮᱱᱟᱜ ᱮᱵᱚᱝ SIR ᱨᱮᱱᱟᱜ᱾ ᱛᱚ ᱱᱚᱣᱟ ᱫᱟᱹᱵᱤ 23 ᱢᱟᱨᱪ ᱠᱷᱚᱱ ᱱᱚᱰᱮ ᱫᱷᱚᱨᱱᱟ ᱯᱨᱚᱫᱚᱨᱥᱚᱱ ᱢᱟᱫᱽᱫᱷᱚᱢ ᱛᱮ ᱨᱟᱠᱟᱵ ᱦᱩᱭ ᱟᱠᱟᱱᱟ ᱮᱵᱚᱝ ᱱᱤᱛ ᱫᱷᱟᱹᱵᱤᱡ ᱛᱮ ᱡᱮᱦᱮᱛᱩ ᱱᱚᱣᱟ ᱵᱟᱝ ᱢᱟᱱᱟᱣ ᱵᱟᱛᱟᱣ ᱠᱟᱱᱟ ᱥᱮ ᱱᱚᱣᱟ ᱟᱹᱭᱫᱟᱹᱨ ᱵᱟᱝ ᱧᱟᱢ ᱟᱠᱟᱱᱟ, ᱚᱱᱟᱛᱮ ᱱᱤᱛ ᱫᱷᱟᱹᱵᱤᱡ ᱛᱮ ᱱᱚᱰᱮ ᱟᱞᱮ ᱫᱷᱚᱨᱱᱟ ᱯᱨᱚᱫᱚᱨᱥᱚᱱ ᱨᱮ ᱢᱮᱱᱟᱜ ᱞᱮᱭᱟ ᱮᱵᱚᱝ ᱡᱟᱦᱟᱸ ᱛᱤᱱᱟᱹᱜ ᱫᱤᱱ ᱵᱟᱝ ᱧᱟᱢᱚᱜᱼᱟ, ᱩᱱᱟᱹᱜ ᱫᱤᱱ ᱱᱚᱰᱮ ᱟᱞᱮ ᱞᱮ ᱛᱟᱦᱮᱱᱟ᱾ ᱮᱵᱚᱝ ᱱᱚᱣᱟ ᱱᱤᱛ ᱫᱷᱟᱹᱵᱤᱡ ᱛᱮ ᱡᱟᱦᱟᱸ ᱟᱞᱮ ᱞᱮ ᱛᱟᱦᱮᱸ ᱫᱟᱲᱮ ᱟᱠᱟᱫᱟ, ᱚᱱᱟ ᱫᱚ ᱦᱩᱭᱩᱜ ᱠᱟᱱᱟ ᱡᱮ ᱥᱩᱨ ᱥᱩᱯᱩᱨ ᱨᱮᱱ ᱥᱟᱶᱛᱮ ᱥᱟᱺᱜᱤᱧ ᱨᱮᱱ ᱡᱟᱦᱟᱸᱭ ᱥᱟᱶᱛᱟ ᱫᱚᱨᱚᱫᱤᱭᱟᱹ ᱠᱟᱱᱟ ᱠᱚ, ᱡᱟᱦᱟᱸᱭ ᱟᱞᱮᱭᱟᱜ ᱠᱟᱹᱢᱤ ᱠᱚ ᱠᱩᱥᱤ ᱟᱠᱟᱫᱟ, ᱱᱚᱝᱠᱟᱱ ᱠᱚ ᱫᱟᱫᱟ ᱛᱟᱠᱚ, ᱜᱚᱢᱠᱮ ᱛᱟᱠᱚ, ᱥᱟᱶᱛᱟ ᱫᱚᱨᱚᱫᱤᱭᱟᱹ ᱠᱚ ᱟᱞᱮ ᱠᱟᱹᱣᱰᱤ ᱢᱟᱫᱽᱫᱷᱚᱢ ᱛᱮ ᱜᱚᱲᱚ ᱠᱚ ᱮᱢ ᱟᱠᱟᱫ ᱞᱮᱭᱟ᱾ ᱛᱤᱨᱯᱚᱞ ᱠᱚ ᱮᱢ ᱟᱠᱟᱫ ᱞᱮᱭᱟ, ᱡᱚᱢ ᱞᱟᱹᱜᱤᱫ ᱛᱮ ᱪᱟᱣᱞᱤ, ᱪᱤᱱᱤ, ᱫᱟᱹᱞ, ᱟᱹᱞᱩ, ᱯᱮᱸᱭᱟᱡᱽ, ᱥᱩᱱᱩᱢ, ᱱᱚᱣᱟ ᱡᱟᱵᱚᱛᱤᱭᱚ ᱡᱤᱱᱤᱥ ᱟᱞᱮ ᱱᱚᱰᱮ ᱠᱚ ᱮᱢ ᱠᱟᱛᱮ ᱠᱚ ᱜᱚᱲᱚ ᱟᱠᱟᱫ ᱞᱮᱭᱟ, ᱡᱮ ᱠᱷᱟᱹᱛᱤᱨ ᱛᱮ ᱟᱞᱮ ᱱᱤᱱᱟᱹᱜ ᱫᱤᱱ ᱫᱷᱟᱹᱵᱤᱡ ᱞᱮ ᱱᱚᱰᱮ ᱞᱮ ᱛᱟᱦᱮᱸ ᱫᱟᱲᱮ ᱟᱠᱟᱫᱟ᱾ ᱮᱵᱚᱝ ᱱᱤᱛ ᱦᱚᱸ ᱱᱩᱱᱟᱹᱜ ᱜᱟᱱ ᱠᱚ ᱮᱢ ᱟᱠᱟᱫ ᱞᱮᱭᱟ, ᱵᱤᱥᱮᱥ ᱠᱚᱨᱮ ᱡᱚᱢ ᱤᱫᱤ ᱠᱟᱛᱮ, ᱡᱮ ᱟᱨᱚ 2 ᱢᱟᱥ ᱱᱚᱰᱮ ᱛᱟᱦᱮᱸ ᱠᱟᱛᱮ ᱡᱚᱢ ᱨᱮᱦᱚᱸ ᱚᱱᱟ ᱡᱤᱱᱤᱥ ᱠᱚ ᱵᱟᱝ ᱪᱟᱵᱟᱜᱼᱟ᱾ ᱜᱚᱢᱠᱮ, ᱱᱚᱜᱼᱚᱭ ᱡᱮ ᱦᱟᱸᱜ ᱱᱟᱣᱟ ᱥᱚᱨᱠᱟᱨ ᱜᱚᱴᱷᱚᱱ ᱮᱱᱟ, ᱨᱮᱡᱟᱞᱴ ᱟᱣᱩᱴ ᱯᱚᱨᱮ ᱦᱚᱸ ᱟᱯᱮ ᱥᱟᱝ ᱠᱚ ᱧᱟᱯᱟᱢ ᱟᱠᱟᱱᱟ ᱥᱮ ᱵᱟᱝ? ᱱᱩᱠᱩ ᱡᱟᱦᱟᱸᱭ ᱟᱵᱚ ᱩᱱᱫᱤᱱ ᱢᱟ ᱴᱤᱮᱢᱥᱤ ᱥᱚᱨᱠᱟᱨ ᱮ ᱛᱟᱦᱮᱸ ᱠᱟᱱᱟ, ᱴᱤᱮᱢᱥᱤ ᱨᱮᱱ ᱱᱮᱛᱟ ᱢᱚᱱᱛᱨᱤ ᱠᱚᱠᱚ ᱛᱟᱦᱮᱸ ᱠᱟᱱᱟ, ᱱᱤᱛ ᱢᱟ ᱦᱟᱸᱜ ᱵᱤᱡᱮᱯᱤ ᱨᱮᱱ, ᱟᱫᱚ ᱱᱩᱠᱩ ᱡᱟᱦᱟᱸᱭ ᱠᱚᱠᱚ ᱫᱟᱲᱮ ᱵᱟᱲᱟᱭᱮᱱᱟ, ᱱᱩᱠᱩ ᱠᱚᱠᱚ ᱧᱮᱯᱮᱞ ᱞᱮᱱᱟ ᱥᱮ ᱵᱟᱝ, ᱥᱮ ᱟᱯᱮ ᱦᱚᱸ ᱧᱮᱯᱮᱞ ᱨᱮᱱᱟᱜ ᱯᱮ ᱠᱩᱨᱩᱢᱩᱴᱩ ᱟᱠᱟᱫᱟ ᱥᱮ ᱵᱟᱝ ᱱᱤᱛ ᱫᱷᱟᱹᱵᱤᱡ? ᱟᱞᱮ ᱧᱮᱯᱮᱞ ᱨᱮᱱᱟᱜ ᱞᱮ ᱠᱩᱨᱩᱢᱩᱴᱩ ᱟᱠᱟᱫᱟ᱾ ᱡᱮᱦᱮᱛᱩ ᱟᱵᱚ ᱵᱚᱱ ᱵᱟᱰᱟᱭᱟ ᱡᱮ ᱯᱚᱥᱪᱤᱢ ᱵᱚᱝᱜᱚ ᱥᱚᱨᱠᱟᱨ ᱱᱟᱣᱟᱛᱮ ᱱᱚᱰᱮ ᱥᱚᱨᱠᱟᱨ ᱯᱚᱨᱤᱵᱚᱨᱛᱚᱱ ᱦᱩᱭ ᱟᱠᱟᱱᱟ, ᱠᱤᱱᱛᱩ ᱡᱮ ᱱᱤᱛ ᱫᱷᱟᱹᱵᱤᱡ ᱛᱮ ᱡᱮᱦᱮᱛᱩ ᱢᱚᱱᱛᱨᱤ ᱥᱮ ᱵᱤᱵᱷᱟᱜᱽ ᱦᱟᱹᱴᱤᱧ ᱵᱟᱝ ᱦᱩᱭ ᱟᱠᱟᱱ ᱛᱟᱦᱮᱱ ᱛᱮ, ᱡᱟᱦᱟᱸ ᱥᱚᱯᱚᱛ ᱜᱨᱚᱦᱚᱱ ᱥᱮ ᱥᱚᱨᱠᱟᱨ ᱵᱟᱝ ᱜᱚᱴᱷᱚᱱ ᱟᱠᱟᱱ ᱛᱟᱦᱮᱱ ᱛᱮ, ᱟᱞᱮ ᱚᱱᱟ ᱛᱟᱺᱜᱤ ᱨᱮᱞᱮ ᱛᱟᱦᱮᱸ ᱠᱟᱱᱟᱞᱮ᱾ ᱱᱤᱛ ᱡᱮᱦᱮᱛᱩ ᱥᱚᱨᱠᱟᱨ ᱵᱮᱱᱟᱣ ᱨᱟᱠᱟᱵ ᱟᱠᱟᱱᱟ, ᱚᱠᱚᱭ ᱚᱠᱟ ᱢᱚᱱᱛᱨᱟᱞᱚᱭ ᱠᱚ ᱧᱟᱢ ᱠᱟᱫᱟ, ᱱᱚᱣᱟ ᱦᱚᱸ ᱢᱤᱫᱴᱮᱡ ᱵᱷᱟᱜᱽ ᱵᱟᱴᱟ ᱦᱩᱭ ᱟᱠᱟᱱ ᱛᱟᱠᱚᱣᱟ᱾ ᱛᱚ ᱟᱞᱮᱭᱟᱜ ᱱᱤᱛ ᱱᱚᱣᱟ ᱜᱮ ᱩᱭᱦᱟᱹᱨ ᱵᱷᱟᱵᱽᱱᱟ ᱢᱮᱱᱟᱜ ᱛᱟᱞᱮᱭᱟ ᱡᱮ ᱥᱳᱢᱵᱟᱨ ᱦᱤᱞᱳᱜ ᱠᱷᱚᱱ ᱡᱟᱦᱟᱸ ᱫᱟᱹᱵᱤ ᱠᱚ ᱢᱮᱱᱟᱜᱼᱟ, ᱚᱱᱟ ᱫᱟᱹᱵᱤ ᱤᱫᱤ ᱠᱟᱛᱮ, ᱵᱤᱥᱮᱥ ᱠᱚᱨᱮ ᱯᱚᱥᱪᱤᱢ ᱵᱚᱨᱫᱷᱚᱢᱟᱱ ᱨᱮᱱᱟᱜ ᱡᱟᱦᱟᱸ ᱫᱟᱹᱵᱤ ᱠᱚ ᱢᱮᱱᱟᱜᱼᱟ, ᱡᱟᱦᱟᱸ ᱡᱟᱦᱟᱸ ᱵᱤᱫᱷᱟᱱ ᱥᱚᱵᱷᱟ ᱚᱱᱛᱚᱨᱜᱚᱛᱚ ᱱᱚᱣᱟ ᱡᱤᱱᱤᱥ ᱠᱚ ᱢᱮᱱᱟᱜᱼᱟ, ᱚᱱᱟ ᱵᱤᱫᱷᱟᱱ ᱥᱚᱵᱷᱟ ᱨᱮᱱ ᱡᱟᱦᱟᱸᱭ ᱵᱤᱫᱷᱟᱭᱚᱠ ᱠᱚ ᱡᱤᱛᱟᱹᱣ ᱠᱟᱛᱮ ᱠᱚ ᱦᱮᱡ ᱠᱟᱱᱟ ᱠᱚ, ᱩᱱᱠᱩ ᱴᱷᱮᱱ ᱟᱞᱮ ᱱᱚᱣᱟ ᱫᱟᱹᱵᱤ ᱞᱮ ᱥᱚᱫᱚᱨᱟᱞᱮ᱾ ᱚᱱᱟ ᱥᱟᱶ ᱥᱟᱶᱛᱮ ᱯᱨᱚᱥᱟᱥᱚᱱᱤᱠ ᱫᱚᱯᱛᱚᱨ ᱠᱚᱨᱮ ᱦᱚᱸ, ᱡᱮᱢᱚᱱ 11 ᱛᱟᱹᱨᱤᱠᱷ ᱯᱚᱥᱪᱤᱢ ᱵᱚᱨᱫᱷᱚᱢᱟᱱ ᱨᱮᱱᱟᱜ ᱢᱚᱴᱟᱢᱩᱴᱤ ᱥᱚᱵ ᱵᱞᱚᱠ ᱨᱮᱜᱮ ᱰᱮᱯᱩᱴᱮᱥᱚᱱ ᱮᱢᱚᱜ ᱦᱩᱭᱩᱜ ᱠᱟᱱᱟ, ᱯᱨᱚᱛᱤᱱᱤᱫᱷᱤᱢᱩᱞᱚᱠ, ᱡᱟᱦᱟᱸᱭ ᱡᱮᱢᱚᱱ ᱠᱚ ᱡᱟᱣᱨᱟ ᱫᱟᱲᱮᱭᱟᱜᱼᱟ ᱠᱚ, 50 ᱡᱚᱱ, 100 ᱡᱚᱱ, 150 ᱡᱚᱱ, ᱱᱚᱝᱠᱟ᱾ ᱚᱱᱠᱟᱜᱮ ᱮᱥᱰᱤᱮᱢ ᱰᱮᱯᱩᱴᱮᱥᱚᱱ ᱦᱚᱸ ᱱᱚᱣᱟ ᱵᱤᱰᱤᱳ ᱰᱮᱯᱩᱴᱮᱥᱚᱱ ᱯᱚᱨᱮ, 11 ᱛᱟᱹᱨᱤᱠᱷ ᱯᱚᱨᱮ, ᱮᱠᱷᱚᱱ ᱫᱤᱱ ᱫᱚ ᱵᱟᱝ ᱜᱷᱳᱥᱚᱱᱟ ᱟᱠᱟᱱᱟ, ᱠᱤᱱᱛᱩ 11 ᱛᱟᱹᱨᱤᱠᱷ ᱯᱚᱨᱮ ᱮᱥᱰᱤᱮᱢ ᱰᱮᱯᱩᱴᱮᱥᱚᱱ ᱦᱚᱸ ᱮᱢᱚᱜ ᱦᱩᱭᱩᱜ ᱠᱟᱱᱟ᱾ ᱮᱵᱚᱝ ᱯᱨᱚᱥᱟᱥᱚᱱᱤᱠ ᱫᱤᱠ ᱛᱷᱮᱠᱮ ᱢᱤᱫᱴᱮᱱ ᱪᱟᱯ ᱥᱨᱤᱥᱴᱤ ᱨᱮᱱᱟᱜ ᱠᱩᱨᱩᱢᱩᱴᱩᱭᱟ᱾ ᱥᱟᱶ ᱥᱟᱶᱛᱮ ᱡᱟᱦᱟᱸᱭ ᱱᱟᱣᱟ ᱜᱮ ᱡᱤᱛᱠᱟᱹᱨ ᱠᱟᱛᱮ ᱠᱚ ᱦᱮᱡ ᱠᱟᱱᱟ ᱠᱚ, ᱡᱮᱦᱮᱛᱩ ᱟᱵᱚ ᱯᱚᱥᱪᱤᱢ ᱵᱚᱝᱜᱚ ᱨᱮᱵᱚᱱ ᱵᱟᱰᱟᱭᱟ ᱡᱮ 16ᱴᱤ ᱟᱵᱚᱣᱟᱜ ᱟᱹᱫᱤᱵᱟᱹᱥᱤ ᱠᱚᱣᱟᱜ ᱨᱤᱡᱟᱨᱵᱷ ᱥᱤᱴ ᱢᱮᱱᱟᱜᱼᱟ, ᱮᱵᱚᱝ 16ᱴᱤ ᱠᱤ 16ᱴᱤ ᱵᱚᱨᱛᱚᱢᱟᱱ ᱨᱮᱱ ᱡᱟᱦᱟᱸᱭ ᱵᱤᱡᱮᱯᱤ ᱥᱚᱨᱠᱟᱨ ᱮ ᱵᱮᱱᱟᱣ ᱠᱟᱫᱟ, ᱩᱱᱤ ᱠᱤᱱᱛᱩᱭ ᱧᱟᱢ ᱟᱠᱟᱫᱟ᱾ ᱚᱛᱚᱮᱵ ᱥᱚᱨᱠᱟᱨ ᱦᱚᱸ ᱱᱚᱣᱟ ᱚᱵᱚᱥᱥᱳᱭ ᱢᱤᱫᱴᱮᱱ ᱮ ᱧᱮᱞᱟ ᱡᱮ ᱡᱟᱦᱟᱸ ᱛᱤᱱᱟᱹᱜ ᱟᱹᱫᱤᱵᱟᱹᱥᱤ ᱠᱚᱣᱟᱜ ᱥᱤᱴ ᱛᱟᱦᱮᱸ ᱠᱟᱱᱟ, ᱥᱚᱵ ᱟᱹᱫᱤᱵᱟᱹᱥᱤ ᱜᱮ ᱠᱤᱱᱛᱩ ᱵᱚᱨᱛᱚᱢᱟᱱ ᱥᱚᱨᱠᱟᱨ ᱠᱚ ᱜᱚᱲᱚ ᱟᱠᱟᱫᱮᱭᱟ᱾ ᱮᱵᱚᱝ ᱚᱱᱟ ᱠᱷᱟᱹᱛᱤᱨ ᱛᱮ ᱟᱞᱮᱭᱟᱜ ᱦᱚᱸ ᱟᱥ ᱢᱮᱱᱟᱜᱼᱟ ᱡᱮ ᱡᱟᱦᱟᱸ ᱫᱟᱹᱵᱤ ᱤᱫᱤ ᱠᱟᱛᱮ ᱱᱚᱰᱮ ᱛᱮᱦᱮᱧ 48 ᱫᱤᱱ ᱦᱩᱭᱩᱜ ᱠᱟᱱᱟ ᱫᱩᱲᱩᱵ ᱢᱮᱱᱟᱜ ᱞᱮᱭᱟ, ᱱᱚᱣᱟ ᱫᱟᱹᱵᱤ ᱯᱩᱨᱟᱹᱜ ᱛᱟᱞᱮᱭᱟ᱾ ᱟᱨ ᱢᱤᱫᱴᱮᱱ ᱜᱚᱝᱠᱮ ᱢᱮᱱᱟᱭᱟ, ᱱᱩᱭ ᱜᱚᱝᱠᱮ ᱥᱟᱝ ᱦᱚᱸᱵᱚᱱ ᱨᱚᱯᱚᱲ ᱜᱟᱯᱟᱞᱢᱟᱨᱟᱣᱟ᱾ ᱱᱚᱰᱮ ᱡᱮ ᱦᱤᱞᱳᱜ ᱠᱷᱚᱱᱟᱜ ᱮᱦᱚᱵ ᱟᱠᱟᱱᱟ ᱥᱮ ᱟᱹᱣᱨᱤ ᱮᱦᱚᱵᱚᱜ ᱠᱷᱚᱱᱟᱜ ᱱᱚᱰᱮ ᱡᱟᱦᱟᱸ ᱯᱚᱨᱤᱠᱚᱞᱯᱚᱱᱟ ᱪᱟᱹᱞᱩᱜ ᱠᱟᱱ ᱛᱟᱦᱮᱸᱫ, ᱱᱚᱝᱠᱟ ᱵᱚᱱ ᱟᱱᱫᱳᱞᱚᱱᱟ, ᱱᱚᱜᱼᱚ ᱱᱚᱣᱟ ᱠᱚ ᱫᱟᱹᱵᱤ ᱠᱚᱵᱚᱱ ᱥᱟᱢᱟᱝᱟ᱾ ᱱᱩᱭ ᱜᱚᱢᱠᱮ ᱮᱱ ᱦᱤᱞᱳᱜ ᱠᱷᱚᱱ ᱜᱮ ᱥᱤᱧ ᱧᱤᱫᱟᱹ ᱢᱮᱱ ᱜᱟᱱᱚᱜᱼᱟ ᱢᱤᱫ ᱨᱚᱠᱚᱢᱮ ᱠᱷᱟᱴᱟᱣ ᱠᱟᱱᱟ᱾ ᱢᱟᱱᱚᱛᱟᱱ ᱥᱳᱭᱞᱚᱢᱟᱱ ᱢᱟᱱᱰᱤ ᱜᱚᱢᱠᱮ, ᱜᱚᱢᱠᱮ ᱪᱮᱫ ᱮᱢ ᱢᱮᱱᱟ? ᱱᱩᱭ ᱱᱚᱜᱼᱚᱭ ᱥᱚᱨᱠᱟᱨᱮ ᱜᱚᱴᱷᱚᱱ ᱮᱱᱟ, ᱪᱮᱫ ᱢᱚᱱᱮ ᱦᱩᱭᱩᱜ ᱠᱟᱱᱟ? ᱮᱨᱯᱚᱨᱮ ᱫᱚ ᱩᱱᱤ ᱥᱚᱨᱠᱟᱨ ᱢᱟ ᱟᱵᱚ ᱡᱚᱛᱚ ᱦᱚᱲ ᱛᱮ ᱢᱮᱱ ᱜᱟᱱᱚᱜᱼᱟ ᱡᱮ ᱵᱚᱱ ᱞᱟᱜᱟ ᱠᱮᱫᱮᱭᱟ, ᱟᱫᱚ ᱱᱩᱭ ᱢᱤᱫᱴᱮᱱ ᱱᱟᱣᱟ ᱥᱚᱨᱠᱟᱨ ᱵᱚᱱ ᱟᱹᱜᱩ ᱠᱮᱫᱮᱭᱟ᱾ ᱱᱩᱭ ᱥᱚᱨᱠᱟᱨ ᱴᱷᱮᱱ ᱟᱵᱚᱣᱟᱜ ᱱᱚᱜᱼᱚ ᱱᱚᱣᱟ ᱫᱟᱹᱵᱤ ᱫᱟᱵᱟ ᱠᱚ ᱢᱮᱴᱟᱜ ᱞᱮᱠᱟᱢ ᱟᱴᱠᱟᱨ ᱮᱫᱟ ᱥᱮ ᱵᱟᱝ? ᱚᱵᱚᱥᱥᱳᱭ, ᱟᱥᱟᱵᱟᱫᱤ ᱫᱚ ᱦᱤᱱᱟᱹᱧᱟ ᱡᱮ ᱱᱩᱭ ᱥᱚᱨᱠᱟᱨ ᱡᱟᱦᱟᱸ ᱟᱞᱮ ᱪᱷᱚᱴᱤ ᱫᱟᱹᱵᱤ ᱟᱛᱮ ᱞᱮ ᱫᱩᱲᱩᱵ ᱟᱠᱟᱱᱟ ᱱᱚᱰᱮ, ᱯᱩᱨᱚᱱᱟᱭ᱾ ᱡᱮᱦᱮᱛᱩ ᱞᱟᱦᱟ ᱥᱚᱨᱠᱟᱨ ᱡᱟᱦᱟᱸᱭ ᱛᱟᱦᱮᱸ ᱠᱟᱱᱟ, ᱦᱚᱲ ᱡᱟᱦᱟᱸ ᱛᱤᱱᱟᱹᱜ ᱢᱟᱱᱮ ᱱᱟᱣᱟ ᱥᱚᱨᱠᱟᱨ ᱟᱹᱜᱩ ᱨᱮᱱᱟᱜ ᱠᱚ ᱪᱮᱥᱴᱟ ᱞᱮᱫᱟ, ᱚᱱᱟ ᱠᱷᱚᱱᱟᱜ ᱵᱮᱥᱤ ᱠᱚ ᱪᱮᱥᱴᱟ ᱞᱮᱫᱟ ᱡᱮ ᱢᱟᱨᱮ ᱥᱚᱨᱠᱟᱨ ᱡᱟᱦᱟᱸᱭ ᱛᱟᱦᱮᱸ ᱠᱟᱱᱟ, ᱡᱚᱱᱚᱫᱚᱨᱚᱫᱤ ᱥᱚᱨᱠᱟᱨ ᱡᱟᱦᱟᱸᱭ ᱞᱮᱠᱷᱟᱜ ᱠᱟᱱ ᱛᱟᱦᱮᱸᱜᱼᱟ, ᱩᱱᱤᱭᱟᱜ ᱵᱟᱹᱲᱤᱡ ᱠᱟᱹᱢᱤ ᱠᱷᱟᱹᱛᱤᱨ ᱛᱮ ᱩᱱᱤ ᱚᱪᱚᱜ ᱨᱮᱱᱟᱜ ᱵᱮᱥᱤ ᱠᱚ ᱪᱮᱥᱴᱟ ᱟᱠᱟᱫᱟ ᱵᱚᱞᱮ ᱤᱧ ᱫᱩᱧ ᱢᱚᱱᱮᱭᱟ᱾ ᱮᱵᱚᱝ ᱱᱤᱭᱟᱹ ᱡᱟᱭᱜᱟ ᱨᱮ ᱟᱵᱚ ᱢᱟᱱᱮ ᱮᱴᱟᱜ ᱮᱴᱟᱜ ᱪᱷᱟᱹᱛᱤᱠ ᱠᱚ ᱥᱮ ᱮᱴᱟᱜ ᱮᱴᱟᱜ ᱥᱚᱢᱯᱨᱚᱫᱟᱭ ᱨᱮᱱ ᱡᱟᱦᱟᱸ ᱛᱤᱱᱟᱹᱜ ᱦᱚᱲ ᱵᱷᱳᱴ ᱠᱚ ᱮᱢ ᱠᱟᱫᱟ, ᱤᱱᱠᱟᱹ ᱜᱮ ᱟᱵᱚ ᱟᱹᱫᱤᱵᱟᱹᱥᱤ ᱥᱚᱢᱯᱨᱚᱫᱟᱭ ᱨᱮᱱ ᱦᱚᱲ ᱦᱚᱸ ᱩᱱᱟᱹᱜ ᱜᱮ ᱵᱷᱳᱴ ᱮᱢ ᱠᱟᱛᱮ ᱱᱩᱭ ᱱᱟᱣᱟ ᱥᱚᱨᱠᱟᱨ ᱠᱚ ᱟᱹᱜᱩ ᱟᱠᱟᱫᱮᱭᱟ᱾ ᱥᱮᱭ ᱦᱤᱥᱟᱹᱵ ᱛᱮ ᱟᱥᱟᱵᱟᱫᱤ ᱠᱟᱱᱟᱞᱮ ᱡᱮ ᱱᱟᱣᱟ ᱥᱚᱨᱠᱟᱨ ᱦᱮᱡ ᱠᱟᱛᱮ ᱡᱟᱦᱟᱸ ᱛᱤᱱᱟᱹᱜ ᱫᱚᱯᱛᱚᱨ ᱠᱚ ᱧᱟᱢ ᱠᱟᱫᱟ, ᱱᱟᱣᱟ ᱢᱚᱱᱛᱨᱤ ᱠᱚ ᱵᱮᱱᱟᱜ ᱠᱟᱱᱟ ᱠᱚ, ᱱᱩᱠᱩ ᱴᱷᱮᱱ ᱱᱤᱭᱟᱹ ᱫᱟᱹᱵᱤ ᱟᱛᱮ ᱪᱟᱞᱟᱣ ᱞᱮᱱᱠᱷᱟᱱ ᱫᱚ ᱥᱚᱫᱚᱨᱛᱷᱚᱠ ᱢᱤᱫᱴᱟᱝ ᱨᱮᱡᱟᱞᱴ ᱧᱟᱢᱚᱜ ᱜᱮᱭᱟ ᱵᱚᱞᱮᱧ ᱢᱚᱱᱮᱭᱮᱫᱟ᱾ ᱮᱠᱟᱞ, ᱟᱫᱚ ᱦᱚᱸᱜᱼᱚᱭ ᱦᱟᱸᱜ ᱵᱚᱱ ᱧᱮᱞ ᱧᱟᱢ ᱮᱫᱟ, ᱟᱵᱚ ᱟᱹᱰᱤ ᱩᱛᱥᱟᱦᱚ ᱩᱫᱽᱫᱤᱯᱚᱱᱟ ᱟᱛᱮ ᱱᱩᱭ ᱥᱚᱨᱠᱟᱨ ᱦᱟᱸᱜ ᱵᱚᱱ ᱟᱹᱜᱩ ᱟᱠᱟᱫᱮᱭᱟ᱾ ᱮᱨᱯᱚᱨᱮ ᱱᱤᱛ ᱫᱚ ᱧᱮᱞ ᱨᱮᱱᱟᱜ ᱱᱩᱠᱩ ᱥᱚᱨᱠᱟᱨ ᱪᱮᱫ ᱠᱚᱠᱚ ᱠᱟᱹᱢᱤᱭᱮᱫᱟ, ᱟᱨ ᱱᱚᱜᱼᱚ ᱱᱚᱝᱠᱟ ᱡᱮ ᱟᱹᱫᱤᱵᱟᱹᱥᱤ ᱠᱚ ᱱᱩᱱᱫᱤᱱ ᱫᱷᱩᱨᱭᱟᱹ ᱠᱚ ᱫᱩᱲᱩᱵ ᱟᱠᱟᱱᱟ ᱱᱚᱰᱮ, ᱱᱚᱰᱮ ᱫᱩᱲᱩᱵ ᱠᱟᱛᱮ ᱟᱵᱚᱣᱟᱜ ᱡᱟᱦᱟᱸ ᱫᱟᱹᱵᱤ ᱫᱟᱵᱟ ᱠᱚ, ᱥᱟᱢᱚᱜᱽᱨᱤᱠ ᱟᱹᱫᱤᱵᱟᱹᱥᱤ ᱥᱚᱢᱟᱡᱽ ᱨᱮᱱᱟᱜ ᱡᱟᱦᱟᱸ ᱫᱟᱹᱵᱤ ᱫᱟᱵᱟ ᱠᱚ, ᱚᱞᱚᱜ ᱯᱟᱲᱦᱟᱜ ᱨᱮᱱᱟᱜ ᱡᱟᱦᱟᱸ ᱫᱟᱹᱵᱤ, ᱥᱠᱩᱞ ᱨᱮᱱᱟᱜ ᱡᱟᱦᱟᱸ ᱴᱷᱤᱠ ᱢᱚᱛᱚ ᱯᱚᱨᱤᱠᱟᱴᱷᱟᱢᱳ ᱦᱩᱭᱩᱜ ᱢᱟ, ᱱᱚᱰᱮ ᱥᱩᱨ ᱨᱮ ᱡᱟᱦᱟᱸ ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱵᱤᱫᱽᱫᱟᱞᱚᱭ ᱢᱮᱱᱟᱜᱼᱟ ᱯᱷᱩᱞᱡᱷᱳᱨ ᱨᱮ, ᱱᱚᱣᱟ ᱥᱟᱶ ᱥᱟᱶᱛᱮ ᱟᱵᱚᱨᱮᱱ ᱡᱟᱦᱟᱸᱭ ᱠᱚᱠᱚ ᱱᱤᱛ SIR ᱨᱮ ᱢᱟᱱᱮ ᱰᱤᱞᱤᱴ ᱟᱠᱟᱱ ᱛᱟᱠᱚᱣᱟ ᱧᱩᱛᱩᱢ ᱠᱚ, ᱱᱩᱠᱩᱣᱟᱜ, ᱟᱨ ᱚᱱᱟ ᱥᱟᱶ ᱥᱟᱶᱛᱮ ᱵᱟᱥᱚᱥᱛᱷᱟᱱ ᱨᱮᱱᱟᱜ, ᱢᱟᱱᱮ ᱞᱟᱜᱟᱭᱮᱫ ᱵᱚᱱᱟ ᱠᱚ ᱦᱟᱸᱰᱮ ᱠᱷᱚᱱᱟᱜ ᱱᱟᱰᱮ, ᱱᱚᱜᱼᱚ ᱱᱚᱣᱟ ᱠᱚ ᱫᱟᱹᱵᱤ ᱟᱛᱮ ᱱᱤᱛ ᱫᱷᱟᱹᱨᱤᱡ ᱠᱚ ᱫᱩᱲᱩᱵ ᱟᱠᱟᱱᱟ᱾ ᱱᱤᱛ ᱫᱷᱟᱹᱨᱤᱡ ᱠᱚ ᱫᱩᱲᱩᱵ ᱠᱟᱛᱮ ᱱᱤᱛ ᱦᱚᱸ ᱫᱟᱹᱵᱤ ᱟᱹᱣᱨᱤ ᱢᱮᱴᱟᱜᱼᱟ᱾ ᱱᱤᱛ ᱡᱟᱦᱟᱸᱭ ᱟᱵᱚᱨᱮᱱ ᱡᱚᱱᱚᱯᱨᱚᱛᱤᱱᱤᱫᱷᱤ ᱦᱟᱸᱜ ᱠᱚ ᱵᱮᱱᱟᱣ ᱟᱠᱟᱱ ᱛᱟᱵᱚᱱᱟᱯᱮ, ᱱᱩᱠᱩ ᱠᱚᱴᱷᱮᱱ ᱱᱮᱦᱚᱨ ᱛᱟᱦᱮᱱ ᱠᱟᱱᱟ, ᱱᱮᱦᱚᱨ ᱯᱟᱥᱴᱟ ᱥᱮᱫ ᱠᱷᱚᱱᱟᱜ ᱱᱚᱜᱼᱚ ᱱᱚᱣᱟ ᱠᱚ ᱫᱟᱹᱵᱤ ᱟᱛᱮ ᱡᱟᱛᱮ ᱢᱮᱫ ᱞᱩᱛᱩᱨ ᱟᱛᱟᱵᱚᱱ ᱯᱮ᱾ ᱟᱨ ᱜᱚᱢᱠᱮ, ᱢᱩᱪᱟᱹᱫ ᱨᱮ ᱪᱮᱫ ᱮᱢ ᱢᱮᱱᱟ, ᱪᱮᱫ ᱥᱟᱸᱫᱮᱥ ᱮᱢ ᱮᱢᱟ? ᱱᱚᱜᱼᱚ ᱱᱚᱝᱠᱟ ᱟᱵᱚ ᱟᱱᱫᱳᱞᱚᱱ ᱞᱟᱜᱟᱣᱮᱫ ᱵᱚᱱᱟ ᱱᱤᱛ ᱫᱷᱟᱹᱨᱤᱡ ᱛᱮ, ᱟᱨ ᱱᱤᱛ ᱦᱚᱸ ᱵᱚᱱ ᱫᱩᱲᱩᱵ ᱟᱠᱟᱱ ᱜᱮᱭᱟ, ᱪᱮᱫ ᱵᱟᱨᱛᱟᱢ ᱮᱢᱟ ᱫᱤᱥᱚᱢ ᱦᱚᱲ? ᱫᱤᱥᱚᱢ ᱦᱚᱲ ᱴᱷᱮᱱ ᱫᱚ ᱱᱤᱭᱟᱹ ᱜᱮ ᱵᱟᱨᱛᱟ ᱡᱮ ᱥᱚᱨᱠᱟᱨᱮ ᱦᱤᱡᱩᱜ ᱟᱭ, ᱪᱟᱞᱟᱜ ᱟᱭ, ᱱᱤᱛ ᱟᱵᱚ ᱵᱚᱱ ᱵᱟᱰᱟᱭᱟ ᱡᱮ ᱱᱚᱣᱟ ᱞᱟᱦᱟᱨᱮ ᱴᱤᱮᱢᱥᱤ ᱥᱚᱨᱠᱟᱨᱮ ᱛᱟᱦᱮᱸ ᱠᱟᱱᱟ, ᱱᱤᱛ ᱵᱚᱨᱛᱚᱢᱟᱱ ᱨᱮ ᱵᱤᱡᱮᱯᱤ ᱥᱚᱨᱠᱟᱨᱮ ᱦᱮᱡ ᱟᱠᱟᱱᱟ᱾ ᱛᱚ ᱠᱷᱟᱹᱞᱤ ᱥᱚᱨᱠᱟᱨ ᱵᱷᱚᱨᱥᱟ ᱨᱮ ᱡᱩᱫᱤ ᱟᱵᱚ ᱫᱩᱲᱩᱵ ᱵᱚᱱ ᱛᱟᱦᱮᱱ, ᱡᱩᱫᱤ ᱟᱵᱚ ᱵᱚᱱ ᱢᱚᱱᱮᱭᱟ ᱡᱮ ᱥᱚᱨᱠᱟᱨᱮ ᱪᱮᱧᱡᱽ ᱮᱱᱟ, ᱟᱵᱚᱣᱟᱜ ᱡᱟᱦᱟᱸ ᱜᱮ ᱟᱹᱭᱫᱟᱹᱨᱤ ᱢᱮᱱᱟᱜᱼᱟ, ᱚᱱᱟ ᱟᱹᱭᱫᱟᱹᱨᱤ ᱮᱭᱵᱟᱨᱮ ᱩᱱᱠᱩ ᱥᱚᱨᱠᱟᱨ ᱯᱟᱦᱴᱟ ᱨᱮᱱ ᱟᱠᱚ ᱟᱠᱚ ᱛᱮᱠᱚ ᱮᱢᱟ ᱵᱚᱱᱟ, ᱛᱟᱦᱚᱞᱮ ᱱᱚᱣᱟ ᱠᱩᱠᱢᱩ ᱠᱚ ᱡᱮᱱᱚ ᱵᱚᱱ ᱮᱵᱷᱮᱱᱚᱜ ᱢᱟ᱾ ᱥᱚᱨᱠᱟᱨ ᱫᱚ ᱵᱮᱱᱟᱜᱼᱟ, ᱨᱟᱹᱯᱩᱫᱚᱜᱼᱟ, ᱦᱤᱡᱩᱜᱼᱟᱭ, ᱪᱟᱞᱟᱜᱼᱟᱭ, ᱟᱵᱚᱣᱟᱜ ᱟᱹᱭᱫᱟᱹᱨ ᱞᱟᱹᱜᱤᱫ ᱛᱮ ᱠᱤᱱᱛᱩ ᱟᱵᱚ ᱞᱟᱹᱲᱦᱟᱹᱭ ᱦᱩᱭᱩᱜ ᱛᱟᱵᱚᱱᱟ᱾ ᱟᱵᱚᱣᱟᱜ ᱟᱹᱭᱫᱟᱹᱨ ᱫᱚ ᱦᱚᱨ ᱰᱟᱦᱟᱨ ᱨᱮ ᱯᱷᱮᱰ ᱠᱟᱛᱮ ᱟᱵᱚ ᱵᱚᱱ ᱧᱟᱢ ᱫᱟᱲᱮᱭᱟᱜᱼᱟ᱾ ᱡᱟᱦᱟᱸᱭ ᱥᱚᱨᱠᱟᱨ ᱜᱮ ᱦᱤᱡᱩᱜ, ᱤᱧ ᱫᱩᱧ ᱢᱚᱱᱮᱭᱟ ᱡᱮ ᱩᱱᱤ ᱥᱚᱨᱠᱟᱨ ᱟᱡ ᱟᱡ ᱛᱮᱫᱚ ᱵᱟᱭ ᱮᱢᱟ ᱵᱚᱱᱟ᱾ ᱟᱵᱚ ᱚᱱᱟ ᱞᱟᱹᱜᱤᱫ ᱞᱟᱹᱲᱦᱟᱹᱭ ᱜᱮ ᱢᱤᱫᱴᱮᱡ ᱟᱵᱚᱣᱟᱜ ᱦᱟᱛᱤᱭᱟᱨ ᱠᱟᱱᱟ᱾ ᱥᱟᱶᱛᱮ ᱱᱚᱣᱟ ᱦᱚᱸ ᱢᱮᱱᱟ ᱡᱮ ᱵᱤᱡᱮᱯᱤ ᱥᱚᱨᱠᱟᱨᱮ ᱦᱮᱡ ᱠᱟᱱᱟ, ᱟᱵᱚ ᱵᱚᱱ ᱧᱮᱞ ᱧᱟᱢ ᱫᱟᱵᱚᱱ ᱡᱮ ᱟᱵᱚᱣᱟᱜ ᱟᱥᱮ ᱯᱟᱥᱮ ᱨᱟᱡᱽᱡᱚ ᱨᱮ ᱱᱩᱭ ᱵᱤᱡᱮᱯᱤ ᱥᱚᱨᱠᱟᱨ ᱜᱮ ᱟᱵᱚ ᱟᱹᱫᱤᱵᱟᱹᱥᱤ ᱪᱮᱛᱟᱱ ᱨᱮ ᱪᱮᱫ ᱞᱮᱠᱟᱱᱟᱜ ᱨᱚᱰᱚᱡ ᱠᱚᱪᱞᱚᱱ ᱮ ᱠᱚᱨᱟᱣ ᱮᱫᱟ᱾ ᱛᱚ ᱱᱚᱣᱟ ᱟᱥ ᱛᱟᱦᱮᱱᱟ ᱡᱮ ᱮᱴᱟᱜ ᱥᱴᱮᱴ ᱨᱮ ᱡᱟᱦᱟᱸ ᱦᱩᱭᱩᱜ ᱠᱟᱱᱟ ᱥᱮ ᱦᱩᱭ ᱠᱟᱱᱟ, ᱚᱱᱟ ᱟᱵᱚ ᱯᱚᱥᱪᱤᱢ ᱵᱚᱝᱜᱚ ᱨᱮᱱ ᱵᱤᱡᱮᱯᱤ ᱥᱚᱨᱠᱟᱨ ᱟᱵᱚ ᱟᱹᱫᱤᱵᱟᱹᱥᱤ ᱥᱟᱶᱛᱮ ᱚᱱᱠᱟ ᱵᱟᱭ ᱠᱚᱨᱟᱣᱟᱭ᱾ ᱟᱨ ᱡᱩᱫᱤ ᱠᱚᱨᱟᱣ, ᱛᱟᱦᱚᱞᱮ ᱟᱵᱚᱣᱟᱜ ᱫᱚ ᱢᱤᱫᱴᱮᱡ ᱜᱮ ᱦᱟᱛᱤᱭᱟᱨ, ᱚᱱᱟ ᱦᱩᱭᱩᱜ ᱠᱟᱱᱟ ᱵᱷᱳᱴ, ᱡᱟᱦᱟᱸ ᱫᱚ 5 ᱵᱚᱪᱷᱚᱨ ᱯᱚᱨᱮ ᱯᱚᱨᱮ ᱦᱩᱭᱩᱜᱼᱟ᱾ ᱡᱩᱫᱤ ᱟᱞᱮᱭᱟᱜ ᱠᱟᱹᱢᱤ ᱵᱟᱢ ᱠᱚᱨᱟᱣ, ᱛᱟᱦᱚᱞᱮ ᱡᱟᱦᱟᱸ 16ᱴᱤ ᱥᱤᱴ ᱱᱚᱰᱮᱱ ᱠᱚ ᱟᱹᱫᱤᱵᱟᱹᱥᱤ ᱦᱚᱲ ᱟᱢ ᱮᱠᱫᱚᱢ ᱮᱠᱛᱚᱨᱯᱷᱟ ᱠᱚ ᱮᱢ ᱟᱠᱟᱫ ᱢᱮᱭᱟ, ᱦᱤᱡᱩᱜ ᱠᱟᱱ ᱫᱤᱱ ᱨᱮ ᱚᱱᱟ ᱮᱴᱟᱜ ᱥᱮᱫ ᱪᱟᱞᱟᱜᱼᱟ᱾ ᱮᱠᱟᱞ, ᱮᱠᱟᱞ, ᱟᱵᱚ ᱵᱚᱱ ᱵᱩᱡᱽ ᱫᱟᱲᱮᱭᱟᱜ ᱠᱟᱱ ᱜᱮᱭᱟ ᱡᱮ ᱱᱚᱜᱼᱚ ᱱᱚᱣᱟ ᱠᱚ ᱡᱟᱦᱟᱸ ᱵᱷᱳᱴ ᱯᱟᱨᱚᱢᱮᱱ ᱫᱚ ᱮᱴᱟᱜ ᱮᱴᱟᱜ ᱯᱚᱱᱚᱛ ᱨᱮᱱᱟᱜ ᱠᱟᱛᱷᱟ ᱠᱚᱦᱚᱸ ᱱᱩᱭ ᱜᱚᱢᱠᱮᱭ ᱞᱟᱹᱭ ᱠᱮᱫᱟ᱾ ᱮᱨᱯᱚᱨ ᱱᱤᱛ ᱱᱚᱰᱮᱱᱟᱜ ᱫᱟᱹᱵᱤ ᱦᱟᱸᱜ ᱛᱤᱱᱟᱹᱜ ᱜᱟᱱ ᱯᱩᱨᱟᱹᱜ ᱠᱟᱱᱟ, ᱛᱤᱱᱟᱹᱜ ᱞᱚᱜᱚᱱ ᱯᱩᱨᱟᱹᱜ ᱠᱟᱱᱟ, ᱱᱚᱣᱟ ᱟᱵᱚ ᱧᱮᱞ ᱨᱮ ᱢᱮᱱᱟᱜ ᱵᱚᱱᱟ, ᱛᱟᱺᱜᱤ ᱛᱟᱲᱟᱜ ᱨᱮ ᱢᱮᱱᱟᱜ ᱵᱚᱱᱟ᱾ ᱱᱚᱣᱟ ᱵᱷᱤᱰᱤᱭᱳ ᱡᱟᱹᱥᱛᱤ ᱠᱷᱚᱱᱟᱜ ᱡᱟᱹᱥᱛᱤ ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱢᱟ ᱮᱱᱠᱷᱟᱱ ᱟᱹᱰᱤ ᱟᱹᱰᱤ ᱥᱟᱨᱦᱟᱣ ᱟᱨ ᱡᱚᱦᱟᱨ᱾ ᱡᱚᱦᱟᱨ ᱜᱮ᱾ ᱡᱚᱦᱟᱨ ᱜᱮ᱾